ᱡᱤᱭᱟᱹᱲ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱜᱮ ᱡᱤᱭᱟᱹᱲ᱾ ᱜᱟᱛᱮ ᱠᱚ, ᱦᱚᱞᱟ ᱢᱟ ᱥᱟᱱᱟᱢ ᱠᱚᱜᱮ ᱯᱮ ᱧᱮᱞ ᱟᱠᱟᱫ ᱛᱟᱵᱚᱱᱟ ᱢᱟᱫᱽᱫᱷᱚᱢᱤᱠ ᱨᱮᱱᱟᱜ ᱨᱮᱡᱟᱞᱴ ᱩᱰᱩᱠ ᱮᱱᱟ, ᱡᱟᱦᱟᱸ ᱫᱚ ᱯᱚᱥᱪᱤᱢ ᱵᱚᱝᱜᱚ ᱢᱟᱫᱽᱫᱷᱚᱢᱤᱠ ᱯᱚᱨᱤᱠᱠᱷᱟ 2023᱾ ᱥᱟᱶᱛᱟᱞᱤ ᱢᱤᱰᱤᱭᱟᱢ, ᱥᱟᱱᱛᱟᱞᱤ ᱢᱤᱰᱤᱭᱟᱢ ᱨᱮ ᱡᱟᱦᱟᱸᱭ ᱯᱳᱭᱞᱳ ᱴᱷᱟᱶ ᱧᱟᱢ ᱟᱠᱟᱫᱟ ᱞᱚᱠᱷᱤᱱᱫᱚ ᱴᱩᱰᱩ, ᱩᱱᱤᱭᱟᱜ ᱧᱟᱢ ᱴᱳᱴᱟᱞ ᱢᱟᱨᱠ 614, 614᱾ ᱞᱚᱠᱷᱤᱱᱫᱚ ᱵᱟᱹᱵᱩ ᱫᱚ ᱪᱚᱱᱫᱚ ᱠᱮᱡᱤᱮᱥ ᱦᱟᱭ ᱥᱠᱩᱞ ᱠᱷᱚᱱ ᱢᱟᱫᱽᱫᱷᱚᱢᱤᱠ ᱮᱠᱡᱟᱢ ᱮᱢ ᱠᱟᱛᱮ ᱯᱟᱥ ᱠᱮᱫᱟ, ᱡᱟᱦᱟᱸ ᱫᱚ ᱵᱷᱟᱜᱮ ᱱᱟᱢᱵᱟᱨ ᱧᱟᱢ ᱠᱟᱛᱮ᱾ ᱞᱚᱠᱷᱤᱱᱫᱚ ᱵᱟᱹᱵᱩ ᱥᱟᱞᱟᱜ ᱡᱟᱦᱟᱸᱭ ᱢᱟᱹᱭ ᱵᱟᱹᱵᱩ ᱠᱚᱯᱮ ᱯᱟᱥ ᱠᱮᱫᱟ, ᱟᱭᱢᱟ ᱟᱭᱢᱟ ᱥᱟᱨᱦᱟᱣ᱾ ᱟᱨ ᱡᱟᱦᱟᱸᱭ ᱠᱚ ᱵᱟᱝ ᱯᱮ ᱯᱟᱥ ᱫᱟᱲᱮ ᱠᱟᱣᱫᱟ, ᱩᱱᱠᱩ ᱠᱚᱫᱚ ᱯᱚᱨᱮᱨ ᱫᱷᱟᱣ ᱯᱟᱥ ᱨᱮᱱᱟᱜ ᱨᱤᱠᱟᱹᱭ ᱛᱟᱵᱚᱱ ᱯᱮ᱾ ᱛᱚᱵᱮ ᱜᱟᱛᱮ ᱠᱚ, ᱢᱤᱫᱴᱟᱝ ᱠᱩᱠᱞᱤ ᱫᱚ ᱛᱟᱦᱮᱱ ᱠᱟᱱ ᱜᱮᱭᱟ, ᱯᱚᱛᱚᱵ ᱯᱩᱛᱷᱤ ᱠᱚᱨᱮᱱᱟᱜ ᱡᱮᱞᱮᱠᱟ ᱟᱱᱟᱴ ᱥᱤᱨᱡᱟᱹᱣ ᱞᱮᱱᱟ, ᱚᱱᱟ ᱠᱚᱨᱮᱱᱟᱜ ᱪᱤᱛᱟᱹᱨ ᱠᱚᱦᱚᱸ ᱵᱚᱱ ᱧᱮᱞ ᱟᱠᱟᱫ ᱜᱮᱭᱟ ᱥᱟᱱᱟᱢ ᱠᱚᱜᱮ᱾ ᱩᱱᱟᱹᱜ ᱟᱱᱟᱴ ᱥᱟᱢᱱᱟ ᱠᱟᱛᱮ ᱨᱮᱦᱚᱸ, ᱰᱟᱴᱟ ᱜᱮᱨ ᱩᱨᱤᱡ ᱠᱟᱛᱮ ᱨᱮᱦᱚᱸ, ᱛᱮᱦᱮᱧ ᱡᱟᱦᱟᱸᱭ ᱠᱚᱯᱮ ᱯᱟᱥ ᱠᱮᱫ, ᱟᱯᱮ ᱠᱚ ᱟᱛᱮ ᱟᱞᱮ ᱥᱟᱫᱷᱟᱨᱚᱱ ᱜᱩᱱᱤ ᱜᱩᱨᱤᱵ ᱠᱚᱦᱚᱸ ᱟᱹᱰᱤ ᱟᱹᱰᱤ ᱨᱟᱹᱥᱠᱟᱹ ᱞᱮ ᱟᱴᱠᱟᱨ ᱮᱫᱟ᱾ ᱟᱭᱢᱟ ᱥᱟᱨᱦᱟᱣ ᱥᱟᱱᱟᱢ ᱢᱟᱪᱮᱫ ᱢᱟᱪᱮᱛᱟᱹᱱᱤ ᱠᱚᱦᱚᱸ᱾ ᱥᱟᱱᱛᱟᱞᱤ ᱢᱤᱰᱤᱭᱟᱢ ᱢᱟᱱᱮ ᱚᱠᱟ ᱞᱮᱠᱟ ᱪᱚ ᱢᱤᱫᱴᱟᱝ ᱟᱵᱮᱜᱽ ᱛᱮᱭᱟᱨᱚᱜᱼᱟ, ᱡᱟᱦᱟᱸ ᱫᱚ ᱠᱚᱲᱟᱢ ᱪᱮᱴᱟᱜ ᱠᱟᱛᱮ ᱵᱚ ᱞᱟᱹᱭ ᱫᱟᱲᱮᱭᱟᱜᱼᱟ, ᱟᱞᱮᱭᱟᱜ ᱟᱭᱳ ᱟᱲᱟᱝ ᱛᱮᱞᱮ ᱚᱞᱚᱜ ᱠᱟᱱᱟ᱾ ᱢᱟ ᱛᱟᱦᱚᱞᱮ ᱜᱟᱛᱮ ᱠᱚ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱟᱦᱟᱸᱭ ᱠᱚᱣᱟᱜ ᱡᱩᱫᱤ ᱡᱟᱦᱟᱱᱟᱜ ᱞᱟᱹᱭ ᱛᱮᱱᱟᱜ ᱛᱟᱦᱮᱱ ᱛᱟᱯᱮᱭᱟ, ᱛᱟᱦᱚᱞᱮ ᱠᱚᱢᱮᱱᱴ ᱵᱚᱠᱥ ᱨᱮ ᱦᱮᱡ ᱠᱟᱛᱮ ᱯᱮ ᱚᱞ ᱫᱟᱲᱮᱭᱟᱜᱼᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾